ᱱᱚᱣᱟ ᱠᱟᱱᱟ ᱟᱸᱫᱷᱟ ᱯᱟᱹᱛᱭᱟᱹᱣ ᱨᱮᱱᱟᱜ ᱢᱟᱨᱟᱝ ᱵᱟᱹᱲᱤᱡ ᱪᱤᱛᱟᱹᱨ ᱱᱚᱜᱼᱚᱭ ᱱᱚᱣᱟ᱾ ᱡᱟᱦᱟᱸ ᱠᱚᱵᱚ ᱞᱟᱹᱭᱟ ᱵᱟᱝ, ᱡᱮ ᱰᱟᱹᱱ ᱢᱮᱱᱟᱜ ᱟᱠᱟᱫ ᱠᱚᱣᱟ, ᱛᱮᱦᱮᱧ ᱤᱧᱟᱹᱜ ᱠᱩᱠᱞᱤ ᱠᱟᱱᱟ, ᱩᱱᱠᱩ ᱠᱚ ᱚᱠᱟᱭᱮᱱᱟ ᱵᱚᱱ? ᱧᱮᱞ ᱧᱟᱢᱮᱫᱼᱟ ᱵᱚ ᱱᱚᱰᱮᱱᱟᱜ ᱪᱤᱛᱟᱹᱨ, ᱟᱞᱮ ᱵᱤᱜᱽᱜᱟᱱ ᱢᱚᱧᱪᱚ ᱯᱟᱦᱴᱟ ᱥᱮᱫ ᱠᱷᱚᱱ ᱤᱧ ᱨᱚᱵᱤᱱ ᱦᱮᱢᱵᱨᱚᱢ, ᱱᱚᱰᱮᱱᱟᱜ ᱡᱟᱦᱟᱸ ᱪᱤᱛᱟᱹᱨ, ᱡᱟᱦᱟᱸ ᱨᱮ ᱥᱯᱚᱴ, ᱡᱟᱦᱟᱸ ᱨᱮ ᱱᱚᱣᱟ ᱜᱚᱡ ᱜᱚᱯᱚᱡ ᱦᱩᱭ ᱟᱠᱟᱱᱟ, ᱡᱟᱦᱟᱸ ᱨᱮ ᱠᱩᱴᱟᱹᱢ ᱦᱩᱭ ᱟᱠᱟᱱᱟ, ᱥᱤᱫᱷᱟᱹ ᱧᱮᱞᱚᱜᱚᱜ ᱠᱟᱱᱟ ᱚᱱᱟ ᱠᱚ ᱡᱟᱝ ᱠᱟᱱᱟ, ᱵᱚᱦᱚᱜ ᱨᱮᱱᱟᱜ ᱡᱟᱝ ᱠᱟᱱᱟ᱾ ᱟᱨ ᱦᱟᱱᱛᱮ ᱧᱚᱜ ᱡᱟᱦᱟᱸ ᱧᱮᱞᱚᱜᱚᱜ ᱠᱟᱱᱟ, ᱱᱚᱣᱟ ᱵᱷᱤᱛ ᱫᱷᱟᱹᱵᱤᱡ ᱛᱮ ᱪᱟᱞᱟᱣ ᱠᱟᱱᱟ, ᱦᱟᱱᱟᱴᱟᱜ ᱵᱷᱤᱛ ᱫᱷᱟᱹᱨᱤᱡ ᱛᱮ ᱢᱟᱭᱟᱢ ᱧᱮᱞᱚᱜᱚᱜ ᱠᱟᱱᱟ, ᱱᱚᱣᱟᱴᱟᱜ ᱵᱷᱤᱛ ᱨᱮᱦᱚᱸ ᱢᱟᱭᱟᱢ ᱧᱮᱞᱚᱜ ᱠᱟᱱᱟ, ᱱᱚᱣᱟᱴᱟᱜ ᱱᱚᱰᱮ ᱫᱷᱟᱹᱨᱤᱡ ᱢᱟᱭᱟᱢ, ᱟᱨ ᱱᱚᱣᱟ ᱱᱟᱠᱷᱟ ᱦᱚᱸ ᱢᱟᱭᱟᱢ ᱪᱷᱤᱴᱠᱟᱹᱣ ᱠᱟᱱᱟ, ᱱᱤᱱᱟᱹᱜ ᱫᱷᱟᱹᱨᱤᱡ ᱛᱮ ᱢᱟᱭᱟᱢ ᱪᱷᱤᱴᱠᱟᱹᱣ ᱠᱟᱱᱟ᱾ ᱱᱚᱣᱟ ᱠᱚ ᱢᱟᱭᱟᱢ ᱛᱚ ᱞᱟᱹᱭ ᱜᱟᱱᱚᱜᱼᱟ ᱪᱮᱫ ᱞᱮᱠᱟ ᱱᱚᱰᱮ ᱛᱤᱱᱟᱹᱜ ᱨᱟᱹᱜᱤ ᱛᱮ ᱟᱨ ᱪᱮᱫ ᱞᱮᱠᱟ ᱠᱚ ᱠᱩᱴᱟᱹᱢ ᱠᱟᱫᱮᱭᱟ, ᱥᱩᱠᱨᱤ ᱦᱚᱸ ᱱᱚᱝᱠᱟ ᱵᱟᱝ ᱠᱚ ᱠᱩᱴᱟᱹᱢ ᱠᱚᱣᱟ᱾ ᱚᱱᱮ ᱚᱱᱠᱟ ᱠᱩᱴᱟᱹᱢ ᱞᱮᱠᱟ ᱠᱚ ᱠᱩᱴᱟᱹᱢ ᱠᱟᱫᱮᱭᱟ, ᱡᱟᱦᱟᱸ ᱫᱚ ᱱᱚᱣᱟ ᱠᱚ ᱟᱰᱮ ᱯᱟᱥᱮ ᱨᱮ ᱯᱩᱨᱟᱹ ᱵᱞᱟᱰ ᱨᱮᱱᱟᱜ ᱥᱯᱚᱴ ᱧᱮᱞᱚᱜᱚᱜ ᱠᱟᱱᱟ, ᱯᱷᱟᱨᱪᱟ ᱧᱮᱞᱚᱜᱚᱜ ᱠᱟᱱᱟ, ᱴᱷᱟᱢ ᱴᱷᱟᱢ ᱧᱮᱞ ᱴᱷᱤᱠᱚᱜ ᱠᱟᱱᱟ᱾ ᱦᱟᱸᱰᱮ ᱢᱩᱛᱩᱞ ᱫᱷᱟᱹᱨᱤᱡ ᱧᱮᱞᱚᱜᱚᱜ ᱠᱟᱱᱟ, ᱥᱚᱧᱡᱚᱭ ᱠᱟᱹᱴᱤᱡ ᱦᱟᱸᱰᱮ ᱢᱩᱛᱩᱞ ᱫᱷᱟᱹᱨᱤᱡ ᱚᱱᱛᱮ ᱩᱫᱩᱜᱟ, ᱦᱟᱸᱰᱮ ᱢᱩᱛᱩᱞ ᱫᱷᱟᱹᱨᱤᱡ ᱛᱮ ᱨᱟᱠᱟᱵ ᱟᱠᱟᱱᱟ, ᱦᱟᱸᱰᱮ ᱴᱟᱹᱞᱤ ᱪᱮᱛᱟᱱ ᱫᱷᱟᱹᱨᱤᱡ ᱛᱮ, ᱦᱟᱸᱰᱮ ᱢᱩᱛᱩᱞ ᱫᱷᱟᱹᱨᱤᱡ ᱛᱮ ᱨᱟᱠᱟᱵ ᱟᱠᱟᱱᱟ ᱵᱞᱟᱰ ᱥᱯᱚᱴ᱾ ᱦᱟᱱᱟᱴᱟᱜ ᱵᱷᱤᱛ ᱟᱹᱰᱤ ᱥᱟᱺᱜᱤᱧᱟ, ᱱᱚᱰᱮ ᱠᱷᱚᱱ ᱢᱚᱴᱟᱢᱩᱴᱤ 15 ᱯᱷᱤᱴ ᱜᱟᱱ ᱢᱮᱱᱟᱜ ᱟᱠᱟᱫᱼᱟ᱾ ᱦᱟᱱ ᱦᱟᱸᱰᱮ, ᱦᱟᱱ ᱦᱟᱸᱰᱮ ᱧᱮᱞ ᱢᱮ, ᱦᱟᱱ ᱦᱟᱸᱰᱮ, ᱚᱸᱰᱮ ᱫᱷᱟᱹᱨᱤᱡ ᱛᱮ ᱵᱞᱟᱰ ᱨᱮᱱᱟᱜ ᱥᱯᱚᱴ ᱢᱮᱱᱟᱜᱼᱟ᱾ ᱦᱟᱱ ᱦᱟᱸᱰᱮ ᱦᱚᱸ ᱵᱞᱟᱰ ᱨᱮᱱᱟᱜ ᱥᱯᱚᱴ ᱢᱮᱱᱟᱜᱼᱟ, ᱱᱚᱣᱟ ᱱᱟᱠᱷᱟ ᱦᱚᱸ ᱵᱞᱟᱰ ᱨᱮᱱᱟᱜ ᱥᱯᱚᱴ ᱢᱮᱱᱟᱜᱼᱟ᱾ ᱡᱚᱛᱚ ᱢᱟᱭᱟᱢ ᱯᱟᱹᱥᱤᱨ ᱟᱠᱟᱱᱟ ᱩᱱ ᱥᱟᱺᱜᱤᱧ᱾ ᱱᱚᱜᱼᱚᱭ ᱱᱚᱣᱟ ᱠᱟᱱᱟ ᱟᱸᱫᱷᱟ ᱯᱟᱹᱛᱭᱟᱹᱣ ᱨᱮᱱᱟᱜ ᱢᱟᱨᱟᱝ ᱵᱟᱹᱲᱤᱡ ᱪᱤᱛᱟᱹᱨ ᱱᱚᱜᱼᱚᱭ ᱱᱚᱣᱟ᱾ ᱡᱟᱦᱟᱸ ᱠᱚᱵᱚ ᱞᱟᱹᱭᱟ ᱵᱟᱝ, ᱡᱮ ᱰᱟᱹᱱ ᱢᱮᱱᱟᱜ ᱟᱠᱟᱫ ᱠᱚᱣᱟ, ᱛᱮᱦᱮᱧ ᱤᱧᱟᱹᱜ ᱠᱩᱠᱞᱤ ᱠᱟᱱᱟ, ᱩᱱᱠᱩ ᱠᱚ ᱚᱠᱟᱭᱮᱱᱟ ᱵᱚᱱ? ᱡᱟᱦᱟᱸᱭ ᱥᱟᱶᱛᱮ ᱤᱧᱟᱹᱜ ᱰᱤᱵᱮᱴ ᱦᱩᱭ ᱠᱟᱱᱟ, ᱡᱟᱦᱟᱸᱭ ᱱᱚᱣᱟ ᱪᱮᱛᱟᱱ ᱨᱮᱯᱮ ᱰᱤᱵᱮᱴ ᱟᱠᱟᱫ ᱛᱟᱵᱚᱱᱟ ᱡᱮ ᱰᱟᱹᱱ ᱢᱮᱱᱟᱜ ᱟᱠᱟᱫ ᱠᱚᱣᱟ, ᱛᱚ ᱛᱮᱦᱮᱧ ᱩᱱᱠᱩ ᱠᱚ ᱚᱠᱟᱭᱮᱱᱟ ᱯᱮ? ᱛᱮᱦᱮᱧ ᱩᱱᱠᱩ ᱠᱚ ᱚᱠᱟ ᱞᱮᱠᱟ ᱨᱮ ᱵᱟᱯᱮ ᱥᱚᱫᱚᱨᱚᱜ ᱠᱟᱱᱟ? ᱡᱟᱦᱟᱸᱭ ᱜᱮᱯᱮ ᱞᱟᱹᱭᱮᱫ ᱠᱟᱱ ᱰᱟᱹᱱ ᱢᱮᱱᱟᱜ ᱟᱠᱟᱫ ᱠᱚᱣᱟ᱾ ᱰᱟᱹᱱ ᱠᱚ ᱜᱚᱡ ᱠᱮᱫᱮᱭᱟ, ᱟᱫᱚ ᱱᱚᱣᱟ ᱟᱛᱳ ᱨᱮᱠᱤ ᱛᱮᱦᱮᱧ ᱠᱷᱚᱡ ᱟᱫᱚ ᱤᱭᱟᱹ ᱫᱚ ᱨᱩᱣᱟᱹ ᱦᱟᱹᱥᱩ ᱫᱚ ᱮᱱᱠᱷᱟᱱ ᱵᱟᱝ ᱥᱟᱹᱨᱤ ᱜᱮ ᱦᱩᱭᱩᱜᱼᱟ? ᱡᱩᱫᱤ ᱰᱟᱹᱱ ᱮ ᱛᱟᱦᱮᱸ ᱠᱚᱜᱼᱟ, ᱛᱚ ᱛᱮᱦᱮᱧ ᱱᱚᱣᱟ ᱠᱚ ᱡᱟᱦᱟᱸ ᱚᱲᱟᱜ ᱨᱮᱱ ᱦᱚᱲ ᱠᱚ ᱛᱟᱦᱮᱸ ᱞᱮᱱᱟ, ᱱᱩᱠᱩ ᱚᱠᱟᱭᱮᱱᱟ ᱠᱚ? ᱱᱩᱠᱩ ᱫᱚ ᱥᱤᱨᱯᱟᱹ ᱮᱢᱚᱜ ᱞᱟᱹᱠᱛᱤ ᱛᱟᱦᱮᱸ ᱞᱮᱱᱟ᱾ ᱟᱵᱚ ᱢᱟᱹᱡᱷᱤ ᱥᱤᱥᱴᱮᱢ, ᱢᱟᱹᱡᱷᱤ ᱯᱟᱨᱜᱟᱱᱟ ᱯᱟᱦᱴᱟ ᱥᱮᱫ ᱠᱷᱚᱱ ᱥᱮ ᱢᱟᱹᱡᱷᱤ ᱥᱤᱥᱴᱮᱢ ᱥᱮᱫ ᱵᱚᱸᱜᱟ ᱞᱮᱠᱟᱛᱮ ᱯᱟᱹᱛᱭᱟᱹᱣ ᱥᱮ ᱰᱟᱹᱱ ᱯᱟᱹᱛᱭᱟᱹᱣ ᱦᱚᱲ ᱵᱚᱸᱜᱟ ᱪᱮᱛᱟᱱ ᱨᱮᱫᱚ ᱵᱚᱸᱜᱟ ᱯᱟᱹᱛᱭᱟᱹᱣ, ᱰᱟᱹᱱ ᱯᱟᱹᱛᱭᱟᱹᱣ ᱦᱚᱲ ᱡᱟᱦᱟᱸᱭ ᱠᱚ ᱛᱟᱦᱮᱸ ᱞᱮᱱᱟ, ᱡᱟᱦᱟᱸᱭ ᱰᱟᱹᱱ ᱵᱚᱛᱚᱨ ᱛᱮ ᱱᱩᱭ ᱢᱤᱫᱴᱮᱱ ᱱᱤᱨᱫᱳᱥ ᱦᱚᱲ ᱠᱚ ᱜᱚᱡ ᱠᱮᱫᱮᱭᱟ᱾ ᱛᱚ ᱱᱩᱠᱩ ᱦᱚᱲ ᱜᱚᱡ ᱠᱟᱛᱮᱱ ᱥᱤᱨᱯᱟᱹ ᱦᱟᱢᱮᱴ ᱵᱟᱝ ᱠᱟᱛᱮ ᱛᱮᱦᱮᱧ ᱪᱮᱫᱟᱜ ᱡᱮᱞ ᱨᱮ ᱟᱨ ᱪᱮᱫᱟᱜ ᱠᱚ ᱫᱟᱹᱲ ᱟᱠᱟᱫ ᱛᱮᱦᱮᱧ ᱦᱚᱸ? ᱛᱮᱦᱮᱧ ᱟᱞᱮ ᱡᱟᱦᱟᱸ ᱱᱚᱰᱮ ᱢᱤᱫᱴᱮᱱ ᱥᱯᱚᱴ ᱨᱮ ᱦᱮᱡ ᱠᱟᱛᱮ ᱟᱠᱚ ᱚᱲᱟᱜ ᱦᱚᱲ ᱥᱟᱶᱛᱮ ᱡᱟᱦᱟᱸ ᱢᱤᱫᱴᱮᱱ ᱠᱷᱚᱵᱚᱨ ᱞᱮ ᱧᱟᱢ ᱠᱮᱜᱼᱟ, ᱚᱱᱟ ᱫᱚ ᱦᱩᱭᱩᱜ ᱠᱟᱱᱟ ᱠᱚ ᱛᱩᱨᱩᱭ ᱡᱚᱱ ᱠᱚ ᱮᱨᱮᱥᱴ ᱠᱟᱜ ᱠᱚᱣᱟ᱾ ᱚᱱᱟ ᱢᱩᱫᱽᱨᱮ ᱦᱤᱴᱞᱟᱨ ᱥᱚᱨᱮᱱ, ᱩᱱᱤ ᱫᱚᱠᱚ, ᱦᱤᱴᱞᱟᱨ ᱴᱩᱰᱩ, ᱩᱱᱤ ᱫᱚᱠᱚ ᱨᱤᱢᱟᱱᱰ ᱨᱮᱠᱚ ᱦᱟᱛᱟᱣ ᱠᱟᱫᱮᱭᱟ, ᱚᱱᱟ ᱥᱮ ᱡᱚᱞᱮᱥᱣᱚᱨᱤ ᱴᱩᱰᱩ᱾ ᱱᱩᱠᱩ ᱨᱤᱢᱟᱱᱰ ᱨᱮ ᱵᱟᱨ ᱦᱚᱲ ᱢᱮᱱᱟᱜ ᱠᱤᱱᱟ, ᱯᱩᱱ ᱦᱚᱲ ᱡᱮᱞ ᱦᱮᱯᱟᱡᱚᱛ ᱨᱮ᱾ ᱱᱤᱛ ᱦᱚᱸ ᱯᱩᱱ ᱦᱚᱲ ᱱᱩᱠᱩ ᱟᱫᱷᱩᱨᱟ ᱢᱮᱱᱟᱜ ᱟᱠᱟᱫ ᱠᱚᱣᱟ, ᱢᱮᱱᱫᱚ ᱱᱤᱛ ᱦᱚᱸ ᱵᱟᱠᱚ ᱥᱟᱵ ᱟᱠᱟᱫ ᱠᱚᱣᱟ, ᱵᱟᱝᱠᱚ ᱮᱨᱮᱥᱴ ᱟᱠᱟᱫ ᱠᱚᱣᱟ᱾ ᱠᱩᱠᱞᱤ ᱢᱟ ᱱᱚᱰᱮ ᱜᱮ ᱠᱩᱠᱞᱤ ᱛᱟᱦᱮᱱ ᱠᱟᱱᱟ ᱟᱹᱰᱤ ᱢᱟᱨᱟᱝ, ᱡᱮ ᱮᱱᱠᱷᱟᱱ ᱱᱩᱠᱩ ᱛᱤᱥ ᱠᱚ ᱥᱟᱵᱚᱜᱼᱟ? ᱱᱚᱣᱟ ᱫᱚᱥᱟᱨ ᱢᱤᱫ ᱟᱹᱰᱤ ᱢᱟᱨᱟᱝ ᱠᱟᱛᱷᱟ ᱟᱸᱡᱚᱢ ᱮᱱᱟ, ᱵᱟᱝᱢᱟ ᱠᱟᱛᱷᱟ ᱱᱚᱣᱟ ᱜᱷᱟᱨᱚᱸᱡᱽ ᱠᱷᱚᱱ ᱟᱠᱚᱣᱟᱜ ᱡᱟᱦᱟᱸ ᱟᱥᱵᱟᱥ ᱯᱚᱛᱨᱚ ᱠᱚ ᱛᱟᱦᱮᱸ ᱞᱮᱱᱟ, ᱞᱟᱹᱭ ᱫᱚ ᱦᱩᱭᱩᱜ ᱠᱟᱱᱟ ᱪᱮᱫ ᱵᱟᱥᱠᱟ ᱴᱟᱥᱠᱟ ᱱᱚᱣᱟ ᱠᱚ ᱛᱟᱦᱮᱸ ᱞᱮᱱᱟ, ᱱᱚᱣᱟ ᱛᱮᱦᱮᱧ ᱟᱞᱮ ᱦᱤᱡᱩᱜ ᱢᱟᱲᱟᱝ ᱥᱮᱛᱟᱜ ᱥᱮᱫ ᱱᱚᱸᱰᱮ ᱠᱷᱚᱱ ᱠᱚ ᱤᱫᱤᱭᱮᱫ ᱛᱟᱦᱮᱱᱟ᱾ ᱟᱨ ᱩᱱ ᱚᱠᱛᱚ ᱨᱮᱜᱮ ᱱᱩᱭ ᱯᱚᱫᱚᱵᱤ ᱴᱩᱰᱩ ᱛᱟᱠᱚ ᱨᱮᱱ ᱟᱠᱚ ᱜᱷᱟᱨᱚᱸᱡᱽ, ᱞᱟᱹᱭ ᱫᱚ ᱥᱩᱵᱷᱟᱥ ᱴᱩᱰᱩ ᱟᱨ ᱟᱡ ᱨᱮᱱ ᱢᱟᱹᱭ ᱱᱩᱠᱩ ᱥᱮ ᱱᱩᱠᱩ ᱨᱮᱱ ᱯᱷᱮᱢᱮᱞᱤ ᱱᱩᱠᱩ ᱠᱚ ᱟᱠᱚᱴ ᱞᱮᱫ ᱠᱚᱣᱟ᱾ ᱟᱨ ᱮᱱᱛᱮ ᱨᱮᱦᱚᱸ ᱯᱟᱪᱮᱫ ᱠᱚ ᱤᱫᱤ ᱠᱮᱫ ᱜᱮᱭᱟ, ᱚᱠᱟ ᱠᱚᱫᱚ ᱠᱚ ᱤᱫᱤ ᱛᱤᱭᱳᱜ ᱠᱮᱫ ᱜᱮᱭᱟ᱾ ᱢᱤᱫ ᱜᱷᱟᱹᱲᱤ ᱞᱟᱦᱟ ᱨᱮᱱᱟᱜ ᱜᱷᱚᱴᱚᱱᱟ ᱠᱟᱱᱟ᱾ ᱛᱚ ᱧᱮᱞ ᱫᱟᱲᱮᱭᱟᱜ ᱵᱚᱱ ᱱᱚᱣᱟ ᱪᱤᱛᱟᱹᱨ ᱠᱟᱛᱮ ᱱᱤᱛ ᱦᱚᱸ ᱚᱱᱟ ᱢᱟᱭᱟᱢ, ᱱᱤᱛ ᱦᱚᱸ ᱫᱟᱜᱽ ᱫᱟᱜᱽ, ᱱᱤᱛ ᱦᱚᱸ ᱵᱟᱝ, ᱱᱤᱛ ᱦᱚᱸ ᱚᱱᱠᱟ ᱜᱮ ᱢᱮᱱᱟᱜᱼᱟ᱾ ᱟᱨ ᱴᱷᱟᱢ ᱴᱷᱟᱢ ᱧᱮᱞ ᱫᱟᱲᱮᱭᱟᱜ ᱵᱚᱱ ᱟᱭᱟᱜ ᱵᱚᱦᱚᱜ ᱨᱮᱱᱟᱜ ᱦᱟᱛᱟᱝ ᱨᱮ, ᱢᱟᱱᱮ ᱵᱚᱦᱚᱜ ᱨᱮᱱᱟᱜ ᱡᱟᱝ, ᱢᱮᱫᱦᱟ ᱨᱮᱱᱟᱜ ᱡᱟᱝ, ᱢᱮᱫ ᱨᱮᱱᱟᱜ ᱡᱟᱝ, ᱢᱮᱫ ᱡᱟᱦᱟᱸ ᱥᱟᱵᱚᱞ ᱛᱮᱠᱚ ᱦᱩᱲᱩᱝ ᱩᱰᱩᱠ ᱞᱮᱫ ᱛᱟᱭᱟ, ᱚᱱᱟ ᱢᱮᱫ ᱠᱩᱴᱤ ᱨᱮᱱᱟᱜ ᱡᱟᱝ ᱱᱤᱛ ᱦᱚᱸ ᱱᱚᱰᱮ ᱧᱩᱨ ᱢᱮᱱᱟᱜᱼᱟ᱾ ᱱᱤᱛ ᱦᱚᱸ ᱢᱚᱱᱮ ᱦᱩᱭᱩᱜ ᱠᱟᱱᱟ ᱧᱮᱞ ᱠᱟᱛᱮ ᱡᱮ ᱚᱱᱟ ᱫᱚ ᱢᱤᱫ ᱜᱷᱟᱹᱲᱤ ᱞᱟᱦᱟᱨᱮ ᱦᱩᱭ ᱟᱠᱟᱱ ᱞᱮᱠᱟ᱾